ᱡᱮ ᱟᱢᱟᱜ ᱠᱮᱱᱥᱟᱨ ᱦᱩᱭᱱᱟ ᱢᱮᱱᱛᱮ᱾ ᱟᱪᱪᱷᱟ᱾ ᱟᱨ ᱠᱮᱱᱥᱟᱨ ᱦᱩᱭᱮᱱ ᱛᱤᱧ ᱠᱷᱟᱡ ᱜᱮ ᱜᱚᱴᱟ ᱵᱚᱦᱚᱜ ᱜᱮ ᱵᱩᱠᱟᱹᱲ ᱪᱟᱵᱟᱭᱮᱱ ᱛᱤᱧᱟ ᱵᱟᱹᱵᱩ᱾ ᱟᱫᱚ ᱱᱤᱛᱚᱜ ᱫᱚ ᱟᱯᱮ ᱠᱚᱴᱷᱮᱱ, ᱫᱚᱥ ᱠᱚᱴᱷᱮᱱ, ᱥᱚᱢᱟᱡᱽ ᱠᱚᱴᱷᱮᱱ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱤᱧ ᱜᱮ ᱫᱤᱯᱚᱠ ᱦᱟᱸᱥᱫᱟ᱾ ᱛᱮᱦᱮᱧ ᱫᱚᱧ ᱦᱮᱡ ᱟᱠᱟᱱ ᱛᱟᱵᱚᱱᱟ ᱱᱚᱣᱟ ᱟᱵᱚᱣᱟᱜ ᱩᱛᱛᱚᱨ ᱫᱤᱱᱟᱡᱽᱯᱩᱨ ᱡᱤᱞᱟᱹ ᱨᱮᱭᱟᱜ ᱜᱮ ᱪᱮᱠ ᱯᱳᱥᱴ ᱠᱷᱚᱱᱟᱜ ᱱᱟᱥᱮᱭᱟᱜ ᱵᱷᱤᱛᱨᱤ, ᱡᱟᱦᱟᱸ ᱫᱚ ᱵᱳᱭᱫᱚᱲᱟ ᱥᱟᱱᱛᱟᱲ ᱟᱛᱩ ᱨᱮ᱾ ᱢᱮᱱᱠᱷᱟᱱ ᱱᱚᱰᱮ ᱢᱤᱫᱴᱮᱱ ᱮᱢᱚᱱ ᱜᱷᱚᱴᱚᱱᱟ ᱜᱷᱚᱴᱟᱣ ᱟᱠᱟᱱᱟ, ᱥᱮ ᱮᱢᱚᱱ ᱢᱤᱫᱴᱮᱱ ᱪᱟᱸᱫᱳᱣᱟᱜ ᱞᱤᱞᱟᱹ ᱡᱟᱦᱟᱸ ᱫᱚᱵᱚᱱ ᱢᱮᱛᱟᱜᱼᱟ, ᱡᱮ ᱢᱤᱫᱴᱮᱱ ᱱᱚᱝᱠᱟᱱ ᱢᱤᱫᱴᱮᱱ ᱮᱢᱚᱱ ᱯᱚᱨᱤᱵᱟᱨ, ᱡᱟᱦᱟᱸᱭ ᱯᱚᱨᱤᱵᱟᱨ ᱨᱮ ᱟᱨᱡᱟᱣᱤᱡ ᱫᱚ ᱢᱤᱫ ᱦᱚᱲ ᱜᱮ ᱛᱟᱦᱮᱸ ᱠᱟᱱᱟ, ᱟᱨ ᱩᱱᱤ ᱦᱚᱲ ᱪᱮᱛᱟᱱ ᱨᱮᱜᱮ ᱪᱟᱸᱫᱳ ᱵᱚᱸᱜᱟ ᱮᱢᱚᱱ ᱞᱤᱠᱷᱚᱱ ᱡᱮ ᱮᱢᱚᱱ ᱨᱩᱣᱟᱹ ᱟᱡᱟᱨ ᱥᱮ ᱮᱢᱚᱱ ᱢᱤᱫᱴᱮᱱ ᱠᱟᱨᱚᱱᱮ ᱮᱢᱟᱣᱟᱫᱮᱭᱟ ᱡᱮ ᱱᱤᱛᱚᱜ ᱜᱚᱡᱚᱜ ᱢᱚᱨᱚᱱ ᱰᱟᱦᱟᱨ ᱨᱮ ᱢᱮᱱᱟᱭ ᱠᱟᱫᱮᱭᱟ᱾ ᱜᱟᱛᱮ ᱠᱚ, ᱩᱱᱤ ᱫᱚ ᱱᱤᱛᱚᱜ ᱫᱚ ᱨᱩᱣᱟᱹ ᱡᱟᱦᱟᱸ ᱧᱟᱢ ᱠᱟᱫᱮ, ᱚᱱᱟ ᱫᱚ ᱦᱩᱭᱩᱜ ᱠᱟᱱᱟ ᱠᱮᱱᱥᱟᱨ᱾ ᱥᱟᱹᱨᱤᱜᱮ ᱟᱵᱚ ᱥᱟᱱᱛᱟᱲ ᱠᱚᱣᱟᱜ ᱫᱚ ᱱᱚᱝᱠᱟᱱ ᱠᱚ ᱥᱮ ᱱᱚᱝᱠᱟᱱ ᱨᱳᱜᱽ ᱵᱮᱫᱷᱤ ᱫᱚ ᱠᱷᱩᱵ ᱠᱚᱢ ᱜᱮ ᱧᱟᱢ ᱵᱚᱱᱟ᱾ ᱟᱵᱚ ᱪᱟᱸᱫᱳ ᱵᱚᱸᱜᱟ ᱴᱷᱮᱱ ᱱᱮᱦᱚᱨ ᱵᱚᱱ ᱫᱚᱦᱚᱭᱟ ᱥᱮ ᱟᱹᱥᱤᱥ ᱵᱚᱱ ᱦᱟᱛᱟᱣᱟ ᱡᱮ ᱟᱵᱚ ᱡᱟᱭᱡᱩᱜᱽ ᱜᱮ ᱢᱮᱲᱦᱮᱫ ᱛᱤ ᱢᱮᱲᱦᱮᱫ ᱡᱟᱸᱜᱟ ᱵᱚᱱ ᱛᱟᱦᱮᱱ ᱢᱟ᱾ ᱠᱤᱱᱛᱩ ᱟᱵᱚ ᱪᱟᱸᱫᱳ ᱵᱚᱸᱜᱟ ᱚᱱᱠᱟ ᱟᱹᱥᱤᱥ ᱦᱚᱸᱭ ᱮᱢᱟᱣᱟᱵᱚᱱ ᱠᱟᱱ ᱜᱮᱭᱟ᱾ ᱪᱮᱫᱟᱜ ᱥᱮ ᱟᱵᱚ ᱚᱱᱠᱟᱱ ᱟᱹᱥᱤᱥ ᱮ ᱮᱢᱟᱣᱟᱵᱚᱱ ᱠᱷᱟᱹᱛᱤᱨ ᱛᱮᱜᱮ ᱟᱵᱚ ᱛᱮᱦᱮᱧ ᱚᱱᱟ ᱠᱚ ᱨᱳᱜᱽ ᱵᱮᱫᱷᱤ ᱨᱮᱱᱟᱜ ᱥᱮ ᱡᱟᱦᱟᱱ ᱨᱳᱜᱽ ᱵᱮᱫᱷᱤ ᱨᱮᱱᱟᱜ ᱨᱟᱱ ᱢᱩᱨᱜᱟᱹᱱ ᱠᱚᱵᱚᱱ ᱵᱟᱲᱟᱭ ᱠᱟᱜᱼᱟ ᱵᱚᱱ, ᱟᱨ ᱚᱱᱟ ᱠᱚ ᱠᱚᱴᱮᱡ ᱠᱟᱛᱮ ᱥᱮ ᱨᱤᱫ ᱜᱩᱸᱰᱟᱹ ᱠᱟᱛᱮ ᱵᱚᱱ ᱡᱚᱢ ᱧᱩᱭᱮᱫ ᱠᱟᱱᱟ᱾ ᱢᱮᱱᱠᱷᱟᱱ ᱱᱤᱛᱚᱝ ᱡᱟᱦᱟᱸ ᱫᱤᱱ ᱫᱩᱱᱤᱭᱟᱹ ᱵᱮᱱᱟᱣ ᱟᱠᱟᱱᱟ, ᱱᱚᱣᱟ ᱫᱤᱱ ᱫᱩᱱᱤᱭᱟᱹ ᱨᱮᱫᱚ ᱚᱱᱠᱟᱱ ᱨᱟᱱ ᱠᱚᱴᱮᱡ ᱥᱮ ᱚᱱᱟ ᱡᱟᱦᱟᱸ ᱨᱤᱫ ᱜᱩᱸᱰᱟᱹ ᱨᱟᱱ ᱫᱚ ᱠᱟᱹᱢᱤ ᱵᱟᱝ ᱠᱷᱟᱴᱟᱜ ᱠᱟᱱᱟ ᱥᱮ ᱠᱟᱹᱢᱤ ᱨᱮ ᱵᱟᱝ ᱞᱟᱜᱟᱜ ᱠᱟᱱᱟ᱾ ᱛᱚ ᱟᱵᱚ ᱦᱚᱲ ᱜᱮ ᱱᱚᱣᱟ ᱯᱚᱨᱤᱵᱮᱥ ᱮᱢᱚᱱ ᱵᱷᱟᱵᱮ ᱵᱚᱱ ᱫᱩᱥᱩᱛ ᱛᱮ ᱪᱟᱵᱟᱣ ᱟᱠᱟᱫᱟ, ᱢᱮᱱᱠᱷᱟᱱ ᱛᱮᱦᱮᱧ ᱨᱳᱜᱽ ᱵᱮᱫᱷᱤ ᱦᱚᱸ ᱟᱹᱰᱤ ᱢᱟᱨᱟᱝ ᱢᱤᱫᱴᱮᱱ ᱨᱩᱯ ᱮ ᱧᱟᱢ ᱟᱠᱟᱫᱼᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱫᱚ ᱟᱵᱚ ᱥᱟᱱᱛᱟᱲ ᱢᱚᱫᱽᱫᱷᱮ ᱨᱮᱦᱚᱸ ᱱᱚᱣᱟ ᱠᱚ ᱨᱳᱜᱽ ᱵᱮᱫᱷᱤ ᱫᱚ ᱵᱚᱞᱚᱜ ᱠᱟᱱᱟ ᱥᱮ ᱟᱬᱜᱚᱱᱚᱜ ᱠᱟᱱᱟ᱾ ᱛᱚ ᱛᱮᱦᱮᱧ ᱡᱟᱦᱟᱸ ᱯᱚᱨᱤᱵᱟᱨ ᱨᱮᱵᱚᱱ ᱦᱮᱡ ᱟᱠᱟᱱᱟ ᱥᱮᱵᱚᱱ ᱧᱟᱯᱟᱢᱚᱜᱼᱟ, ᱥᱟᱹᱨᱤᱜᱮ ᱧᱮᱞ ᱠᱟᱛᱮ ᱤᱧ ᱟᱹᱰᱤ ᱫᱩᱠ ᱜᱤᱧ ᱵᱩᱡᱷᱟᱹᱣ ᱠᱮᱫᱟ᱾ ᱟᱨ ᱟᱯᱮ ᱦᱚᱸ ᱯᱟᱞᱮ ᱱᱚᱣᱟ ᱵᱷᱤᱰᱤᱭᱳ ᱡᱩᱫᱤ ᱯᱮ ᱧᱮᱞᱟ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞᱟ, ᱟᱯᱮ ᱦᱚᱸᱯᱮ ᱵᱩᱡᱷᱟᱹᱣ ᱫᱟᱲᱮᱭᱟᱜᱼᱟ ᱡᱮ ᱵᱟᱝᱢᱟ ᱟᱵᱚ ᱥᱟᱱᱛᱟᱲ ᱛᱟᱞᱟ ᱨᱮᱦᱚᱸ ᱥᱮ ᱥᱟᱱᱛᱟᱲ ᱵᱷᱤᱛᱨᱤ ᱨᱮᱦᱚᱸ ᱱᱚᱣᱟ ᱠᱚ ᱡᱤᱱᱤᱥ ᱥᱮ ᱱᱚᱣᱟ ᱠᱚ ᱨᱳᱜᱽ ᱵᱮᱫᱷᱤ ᱫᱚ ᱦᱮᱡ ᱟᱠᱟᱱᱟ᱾ ᱟᱨ ᱡᱟᱦᱟᱸ ᱯᱚᱨᱤᱵᱟᱨ ᱨᱮᱧ ᱦᱮᱡ ᱟᱠᱟᱱ ᱛᱟᱵᱚᱱᱟ ᱜᱟᱛᱮ ᱠᱚ, ᱛᱮᱦᱮᱧ ᱫᱚ ᱥᱟᱹᱨᱤᱜᱮ ᱟᱹᱰᱤ ᱫᱩᱠ ᱠᱚᱥᱴᱚ ᱛᱟᱞᱟᱨᱮ ᱱᱩᱠᱩ ᱢᱮᱱᱟᱜ ᱟᱠᱟᱫ ᱠᱚᱣᱟ᱾ ᱚᱲᱟᱜ ᱨᱮ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱢᱮᱱᱟᱜ ᱟᱠᱟᱫ ᱠᱚᱣᱟ᱾ ᱛᱮᱦᱮᱧ ᱡᱚᱢᱟᱠᱚ ᱪᱤᱠᱟᱛᱮ, ᱡᱤᱣᱤ ᱠᱚ ᱠᱷᱟᱸᱰᱟᱣᱟ ᱪᱤᱠᱟᱛᱮ, ᱱᱚᱣᱟ ᱢᱤᱫᱴᱮᱱ ᱥᱚᱢᱚᱥᱥᱟ ᱨᱮᱠᱚ ᱯᱟᱲᱟᱣ ᱠᱟᱱᱟ᱾ ᱢᱮᱱᱠᱷᱟᱱ ᱨᱟᱱᱚᱜᱼᱟ ᱠᱚ ᱪᱤᱠᱟ, ᱨᱟᱱᱮᱭᱟᱠᱚ ᱪᱤᱠᱟᱛᱮ ᱚᱲᱟᱜ ᱨᱮᱱ ᱦᱚᱲ? ᱛᱮᱦᱮᱧ ᱩᱱᱤ ᱫᱚ ᱟᱴᱮᱫ ᱨᱮ ᱡᱟᱲᱟᱣ ᱢᱮᱱᱟᱭ ᱠᱟᱫᱮᱭᱟ᱾ ᱟᱨ ᱩᱱᱤ ᱦᱚᱲ ᱡᱮᱠᱚ ᱨᱟᱱᱮᱭᱟ, ᱚᱲᱟᱜ ᱨᱮ ᱢᱟᱹᱭ ᱵᱤᱴᱤ ᱛᱟᱠᱚ ᱠᱟᱹᱴᱤᱡ ᱠᱟᱹᱴᱤᱡ ᱜᱮᱭᱟ ᱠᱚ᱾ ᱡᱟᱦᱟᱸᱭ ᱦᱚᱯᱚᱱ ᱠᱚᱵᱚᱱ ᱧᱮᱞᱮᱭᱟ ᱦᱟᱸᱜ ᱵᱷᱤᱰᱤᱭᱳ ᱨᱮ, ᱩᱱᱤ ᱦᱚᱸ ᱥᱟᱹᱨᱤᱜᱮ ᱵᱟᱝ ᱫᱚ ᱯᱚᱨᱤᱵᱟᱨᱮ ᱪᱟᱞᱟᱣ, ᱵᱟᱝ ᱫᱚ ᱱᱩᱭ ᱨᱟᱱᱮ ᱨᱟᱱ ᱠᱟᱛᱮ ᱢᱚᱡᱮ᱾ ᱚᱱᱟᱛᱮ ᱤᱧ ᱟᱹᱰᱤ ᱡᱷᱟᱹᱞ ᱠᱷᱚᱡ ᱱᱩᱠᱩ ᱯᱷᱳᱱ ᱠᱟᱛᱮ ᱠᱚ ᱦᱚᱦᱚ ᱟᱠᱟᱫᱤᱧᱟ, ᱟᱨ ᱵᱷᱤᱰᱤᱭᱳ ᱨᱮ ᱟᱠᱚᱣᱟᱜ ᱪᱮᱫ ᱪᱚᱝ ᱢᱮᱱ ᱨᱮᱭᱟᱜ ᱢᱮᱱᱟᱜ ᱟᱠᱟᱫᱟ᱾ ᱛᱚ ᱜᱟᱛᱮ ᱠᱚ, ᱟᱯᱮ ᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ, ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞᱟ᱾ ᱢᱟ ᱮᱱᱠᱷᱟᱱ ᱵᱷᱤᱰᱤᱭᱳᱧ ᱥᱴᱟᱨᱴ ᱮᱫ ᱛᱟᱵᱚᱱᱟ᱾ ᱡᱚᱦᱟᱨ ᱜᱮ᱾ ᱤᱧ ᱫᱚ ᱟᱹᱰᱤ ᱡᱷᱟᱹᱞ ᱨᱟᱭᱜᱚᱸᱡᱽ ᱠᱷᱚᱱᱟᱜ ᱤᱧ ᱦᱮᱡ ᱟᱠᱟᱱᱟ᱾ ᱟᱫᱚ ᱡᱟᱦᱟᱸ ᱠᱷᱚᱵᱚᱨᱤᱧ ᱵᱟᱲᱟᱭ ᱠᱮᱫᱟ ᱡᱮ ᱟᱢ ᱥᱟᱹᱨᱤᱜᱮ ᱢᱤᱫᱴᱮᱱ ᱟᱹᱰᱤ ᱢᱟᱨᱟᱛᱛᱚᱠ ᱜᱮ ᱢᱤᱫᱴᱮᱱ ᱞᱟᱹᱴᱩ ᱢᱟᱨᱟᱝ ᱢᱤᱫᱴᱮᱱ ᱨᱩᱣᱟᱹ ᱜᱮ ᱧᱟᱢ ᱟᱠᱟᱫ ᱢᱮᱭᱟ᱾ ᱟᱫᱚ ᱱᱚᱣᱟ ᱵᱷᱤᱰᱤᱭᱳ ᱛᱟᱞᱟᱛᱮ ᱦᱟᱸᱜ ᱜᱚᱴᱟ ᱫᱤᱥᱚᱢ ᱨᱮᱱ ᱦᱚᱲ ᱜᱮᱠᱚ ᱧᱮᱞ ᱢᱮᱭᱟ, ᱟᱨ ᱡᱟᱦᱟᱸ ᱱᱤᱛᱚᱜ ᱟᱢᱟᱜ ᱜᱚᱲᱚ ᱧᱟᱢ ᱨᱮᱭᱟᱜ ᱞᱟᱹᱠᱛᱤ ᱢᱮᱱᱟᱜ ᱟᱠᱟᱫ ᱛᱟᱢᱟ, ᱟᱫᱚ ᱫᱤᱥᱚᱢ ᱨᱮᱱ ᱦᱚᱲ ᱦᱚᱸ ᱟᱵᱚ ᱠᱚ ᱜᱚᱲᱚᱭᱮᱫ ᱵᱚᱱ ᱜᱮᱭᱟ, ᱟᱨ ᱱᱚᱣᱟ ᱵᱷᱤᱰᱤᱭᱳ ᱛᱟᱞᱟ ᱛᱮᱦᱚᱸ ᱟᱢ ᱠᱚ ᱜᱚᱲᱚ ᱢᱮᱭᱟ᱾ ᱟᱫᱚ ᱯᱟᱹᱦᱤᱞ ᱨᱮ ᱟᱢᱟᱜ ᱧᱩᱛᱩᱢ ᱡᱩᱫᱤᱢ ᱞᱟᱹᱭ ᱠᱮᱭᱟ, ᱛᱚ ᱟᱢᱟᱜ ᱧᱩᱛᱩᱢ ᱪᱮᱫ ᱛᱟᱢ? ᱡᱚᱥᱮᱱ ᱢᱟᱨᱰᱤ᱾ ᱟᱪᱪᱷᱟ, ᱟᱨ ᱟᱢᱟᱜ ᱚᱲᱟᱜ ᱫᱚ ᱚᱠᱟᱨᱮ? ᱵᱟᱨᱚᱵᱤᱥᱴᱟ ᱵᱳᱭᱫᱷᱟᱲᱟ᱾ ᱪᱮᱠ ᱯᱳᱥᱴ, ᱦᱮᱸ? Check post. ᱴᱷᱤᱠ, ᱱᱚᱣᱟ ᱫᱚ ᱩᱛᱛᱚᱨ ᱫᱤᱱᱟᱡᱽᱯᱩᱨ ᱡᱮᱞᱟ ᱠᱟᱱᱟ ᱥᱮ? ᱦᱮᱸ, ᱩᱛᱛᱚᱨ ᱫᱤᱱᱟᱡᱽᱯᱩᱨ ᱡᱮᱞᱟ᱾ ᱴᱷᱤᱠ, ᱟᱫᱚ ᱪᱮᱫ ᱨᱩᱣᱟᱹ ᱧᱟᱢ ᱟᱠᱟᱫ ᱢᱮᱭᱟ ᱟᱨ ᱛᱤᱱᱟᱹᱜ ᱫᱤᱱ ᱠᱷᱚᱱᱟᱜ ᱱᱚᱣᱟ ᱨᱩᱣᱟᱹ ᱫᱚ ᱥᱮ ᱱᱚᱣᱟ ᱠᱟᱨᱚᱱ ᱫᱚ ᱧᱟᱢ ᱟᱠᱟᱫ ᱢᱮᱭᱟ? ᱱᱤᱭᱟᱹ ᱨᱩᱣᱟᱹ ᱫᱚ ᱪᱤᱠᱤᱛᱥᱟ ᱢᱟᱫᱽᱫᱷᱚᱢ ᱛᱮ ᱯᱨᱟᱭ 20-25 ᱫᱤᱱ ᱞᱟᱦᱟ ᱨᱮᱠᱚ ᱵᱟᱰᱟᱭ ᱦᱚᱪᱚᱭᱮᱫᱤᱧᱟ ᱡᱮ ᱟᱢᱟᱜ ᱠᱮᱱᱥᱟᱨ ᱦᱩᱭ ᱟᱠᱟᱱ ᱛᱟᱢᱟ ᱢᱮᱱᱛᱮ᱾ ᱟᱪᱪᱷᱟ᱾ ᱟᱨ ᱠᱮᱱᱥᱟᱨ ᱦᱩᱭᱮᱱ ᱛᱤᱧ ᱠᱷᱟᱡ ᱜᱮ ᱜᱚᱴᱟ ᱵᱚᱦᱚᱜ ᱜᱮ ᱨᱩᱣᱟᱹ ᱪᱟᱵᱟᱭᱮᱱ ᱛᱤᱧᱟ ᱵᱟᱹᱵᱩ᱾ ᱟᱫᱚ ᱱᱤᱛᱚᱜ ᱫᱚ ᱟᱯᱮ ᱠᱚᱴᱷᱮᱱ, ᱫᱚᱥ ᱠᱚᱴᱷᱮᱱ, ᱥᱚᱢᱟᱡᱽ ᱠᱚᱴᱷᱮᱱ ᱱᱮᱦᱚᱨ ᱥᱮᱴᱮᱨᱚᱜ ᱠᱟᱱᱟ, ᱟᱯᱮ ᱜᱮ ᱪᱮᱫ ᱯᱮ ᱪᱤᱠᱟᱹᱭᱫᱤᱧᱟ? ᱴᱷᱤᱠ᱾ ᱢᱟ ᱪᱤᱠᱟᱹᱭ ᱫᱤᱧ ᱯᱮ᱾ ᱟᱪᱪᱷᱟ, ᱟᱨ ᱡᱟᱹᱥᱛᱤ ᱜᱷᱟᱹᱲᱤᱡ ᱵᱟᱹᱧ ᱠᱚᱥᱴᱚ ᱦᱚᱪᱚ ᱢᱮᱭᱟ᱾ ᱟᱫᱚ ᱟᱵᱚ ᱵᱚᱱ ᱧᱮᱞᱮ ᱠᱟᱱᱟ ᱥᱩᱨ ᱨᱮ ᱜᱚᱜᱚ ᱢᱮᱱᱟᱭᱟ ᱱᱚᱰᱮ, ᱦᱚᱯᱚᱱ ᱜᱚ ᱦᱚᱲ ᱢᱮᱱᱟᱭᱟ᱾ ᱟᱫᱚ ᱱᱩᱭ ᱪᱮᱛᱟᱱ ᱨᱮᱜᱮ ᱦᱟᱸᱜ ᱠᱩᱠᱞᱤ ᱠᱚᱫᱚ ᱵᱚᱱ ᱫᱚᱦᱚᱭᱟ, ᱟᱨ ᱪᱮᱫ ᱠᱚ ᱥᱚᱢᱚᱥᱥᱟ ᱦᱩᱭ ᱠᱟᱱᱟ ᱦᱟᱸᱜ, ᱱᱟᱥᱮᱭᱟᱜ ᱱᱩᱭ ᱴᱷᱮᱡ ᱵᱚᱱ ᱵᱟᱲᱟᱭ ᱧᱚᱜᱼᱟ᱾ ᱦᱮᱸ ᱦᱚᱯᱚᱱ ᱜᱚ, ᱡᱚᱦᱟᱨ ᱜᱮ᱾ ᱦᱮᱸ, ᱡᱚᱦᱟᱨ ᱜᱮ᱾ ᱟᱨ ᱟᱢᱟᱜ ᱧᱩᱛᱩᱢ ᱫᱚ ᱪᱮᱫ? ᱟᱨ ᱡᱟᱦᱟᱸᱭ ᱱᱚᱰᱮ ᱦᱚᱯᱚᱱ ᱵᱟᱭ ᱨᱩᱣᱟᱹ ᱟᱠᱟᱱ, ᱢᱮᱱᱠᱷᱟᱱ ᱱᱩᱭ ᱫᱚ ᱚᱠᱚᱭ ᱦᱩᱭᱩᱜ ᱛᱟᱢᱟ? ᱱᱩᱭ ᱫᱚ ᱤᱧ ᱚᱲᱟᱜ ᱦᱚᱲ ᱠᱟᱱᱟᱭ᱾ ᱟᱪᱪᱷᱟ, ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱠᱟᱡᱚᱞᱤ ᱦᱟᱸᱥᱫᱟ᱾ ᱟᱪᱪᱷᱟ, ᱦᱚᱯᱚᱱ ᱵᱟ ᱴᱷᱮᱱ ᱠᱷᱚᱱᱟᱜ ᱱᱟᱥᱮ ᱱᱟᱥᱮ ᱵᱟᱰᱟᱭ ᱧᱟᱢ ᱮᱱᱟ ᱡᱮ ᱟᱹᱰᱤ ᱢᱟᱨᱟᱝ ᱢᱤᱫᱴᱮᱱ ᱠᱟᱨᱚᱱ ᱥᱮ ᱨᱩᱣᱟᱹ ᱵᱚᱱ ᱢᱮᱛᱟᱜᱼᱟ, ᱧᱟᱢ ᱠᱟᱫᱮᱭᱟ᱾ ᱢᱮᱱᱠᱷᱟᱱ ᱤᱱᱟᱹᱜ ᱢᱚᱡᱽ ᱛᱮ ᱦᱟᱸᱜ ᱨᱚᱲ ᱵᱟᱝ ᱯᱩᱥᱴᱟᱹᱣ ᱞᱮᱱ ᱛᱟᱭᱟ, ᱛᱚ ᱟᱢ ᱴᱷᱮᱱ ᱱᱟᱥᱮᱭᱟᱜ ᱤᱧ ᱠᱩᱞᱤ ᱡᱚᱝᱟᱜᱼᱟ ᱡᱮ ᱪᱮᱫ ᱞᱮᱠᱟᱛᱮ ᱱᱚᱣᱟ ᱫᱚ ᱧᱟᱢ ᱠᱮᱫᱮᱭᱟ, ᱛᱤᱱᱟᱹᱜ ᱫᱤᱱ ᱞᱟᱦᱟᱨᱮ ᱱᱚᱣᱟ ᱫᱚ ᱧᱟᱢ ᱠᱟᱫᱮᱭᱟ? ᱧᱟᱢ ᱫᱚ ᱮᱠᱷᱚᱱ ᱵᱟᱰᱟᱭ ᱢᱟ ᱮᱱᱛᱮ ᱟᱹᱞᱤᱧ ᱢᱟ ᱚᱱᱮ ᱦᱚᱥᱯᱤᱴᱟᱞ ᱨᱮ ᱥᱮᱱ ᱠᱟᱛᱮ ᱜᱮᱞᱤᱧ ᱵᱟᱲᱟᱭ ᱠᱮᱫᱟ, ᱩᱱᱤ ᱞᱟᱹᱭ ᱠᱮᱫ ᱡᱮ 25 ᱫᱤᱱ ᱞᱟᱦᱟᱨᱮ᱾ ᱛᱟᱨᱯᱚᱨᱮ ᱞᱟᱦᱟ ᱛᱮᱫᱚ ᱚᱱᱮ ᱡᱚᱢᱮᱫ ᱠᱟᱱ ᱛᱟᱦᱮᱱ ᱤᱭᱟᱹ ᱨᱮᱱᱟᱜ᱾ ᱮᱴᱟᱜ ᱨᱩᱣᱟᱹ ᱨᱮᱱᱟᱜ ᱨᱟᱱ ᱢᱟᱱᱮ ᱡᱚᱢᱮᱫ ᱛᱟᱦᱮᱱᱟ᱾ ᱦᱮᱸ᱾ ᱟᱫᱚ ᱚᱱᱟ ᱫᱚ ᱰᱟᱠᱛᱟᱨ ᱩᱫᱩᱜ ᱠᱟᱛᱮ ᱥᱮ ᱚᱠᱟ ᱞᱮᱠᱟᱛᱮ ᱚᱱᱟ ᱨᱟᱱ ᱠᱚᱫᱚᱭ ᱡᱚᱢᱮᱫ ᱛᱟᱦᱮᱱᱟ? ᱚᱱᱟ ᱫᱚ ᱢᱟᱱᱮ ᱢᱟᱭᱟᱝ ᱯᱚᱨᱤᱠᱠᱷᱟ ᱠᱟᱛᱮ ᱩᱱᱤ ᱫᱚᱠᱚ ᱢᱮᱛᱟᱭ ᱠᱟᱱ ᱛᱟᱦᱮᱱᱟ ᱡᱮ ᱠᱟᱞᱟ ᱡᱚᱨ ᱠᱟᱱ ᱛᱟᱢᱟ᱾ ᱟᱫᱚ ᱚᱱᱟᱛᱮ ᱚᱱᱟ ᱠᱟᱞᱟ ᱡᱚᱨ ᱨᱮᱱᱟᱜ ᱡᱚᱢᱮᱫ ᱠᱟᱱ ᱛᱟᱦᱮᱱᱟ᱾ ᱟᱨ ᱡᱮ ᱩᱱᱤ ᱡᱮ ᱴᱤᱭᱩᱢᱟᱨ ᱧᱟᱢ ᱠᱟᱫᱮᱭᱟ, ᱚᱱᱟ ᱫᱚ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱱᱟ᱾ ᱛᱟᱨᱯᱚᱨᱮ ᱚᱱᱟ ᱴᱤᱭᱩᱢᱟᱨ ᱠᱷᱚᱡ ᱜᱮ ᱚᱱᱟ ᱫᱚ ᱤᱭᱟᱹ ᱛᱮ ᱪᱟᱞᱟᱣ ᱮᱱᱟ, ᱠᱮᱱᱥᱟᱨ ᱥᱮᱫ ᱪᱟᱞᱟᱣ ᱮᱱᱟ᱾ ᱴᱤᱭᱩᱢᱟᱨ ᱫᱚ ᱚᱠᱟᱨᱮ ᱚᱱᱟ ᱫᱚ ᱧᱟᱢ ᱠᱟᱫᱮᱭᱟ, ᱚᱱᱟ ᱠᱮᱱᱥᱟᱨ ᱥᱮ ᱴᱤᱭᱩᱢᱟᱨ ᱫᱚ ᱚᱠᱟᱨᱮ ᱧᱟᱢ ᱞᱮᱫᱮᱭᱟ? ᱚᱱᱟ ᱞᱟᱡ ᱵᱷᱤᱛᱨᱤ ᱨᱮᱜᱮ, ᱞᱮᱸᱜᱟ ᱟᱲᱮ ᱨᱮ᱾ ᱱᱤᱛᱚᱜ ᱨᱩᱣᱟᱹ ᱦᱚᱸᱜᱼᱚᱭ ᱡᱮ ᱱᱚᱝᱠᱟ ᱤᱱᱟᱹ ᱢᱟᱨᱟᱝ ᱨᱩᱣᱟᱹ ᱧᱟᱢ ᱠᱟᱫᱮᱭᱟ, ᱟᱫᱚ ᱪᱮᱫ ᱞᱮᱠᱟ ᱯᱮ ᱪᱤᱠᱤᱛᱥᱟ ᱤᱫᱤ ᱠᱟᱱᱟ? ᱟᱨ ᱱᱤᱛᱚᱜ ᱚᱠᱟ ᱨᱮᱯᱮ ᱪᱤᱠᱤᱛᱥᱟ ᱤᱫᱤ ᱠᱟᱱᱟ? ᱪᱤᱠᱤᱛᱥᱟ ᱫᱚ ᱱᱤᱛᱚᱝ ᱫᱚ ᱟᱹᱰᱤ ᱚᱵᱚᱥᱛᱷᱟ ᱠᱷᱟᱨᱟᱯ ᱛᱟᱞᱮ᱾ ᱮᱠᱷᱚᱱ ᱨᱟᱱ ᱠᱚ ᱮᱢᱟᱣᱟᱫ ᱞᱮ ᱛᱟᱦᱮᱱᱟ ᱢᱟᱞᱫᱟ ᱠᱷᱚᱡ, ᱮᱠᱷᱚᱱ ᱚᱱᱟ ᱦᱚᱸ ᱪᱟᱵᱟᱣ ᱠᱟᱱᱟ᱾ ᱟᱹᱜᱩ ᱨᱮᱭᱟᱜ ᱠᱟᱛᱷᱟ, ᱚᱱᱟ ᱦᱚᱸ ᱵᱟᱞᱮ ᱟᱹᱜᱩ ᱫᱟᱲᱮ ᱠᱟᱫᱟ᱾ ᱟᱫᱚ ᱱᱤᱛᱚᱜ ᱫᱚ ᱚᱲᱟᱜ ᱨᱮᱜᱮ ᱢᱮᱱᱟᱭᱟ᱾ ᱛᱷᱚᱲᱟ ᱦᱮᱱᱟᱜ ᱛᱟᱭᱟ ᱨᱟᱱ, ᱤᱱᱟᱹᱜᱮ ᱡᱚᱢ ᱮᱫᱟ, ᱟᱨ ᱵᱟᱞᱮ ᱟᱹᱜᱩ ᱠᱟᱫᱟ᱾ ᱢᱟᱱᱮ ᱢᱮᱱ ᱠᱟᱛᱷᱟ ᱫᱚ ᱦᱩᱭᱩᱜ ᱠᱟᱱᱟ, ᱴᱟᱠᱟ ᱯᱚᱭᱥᱟ ᱵᱟᱹᱱᱩᱜ ᱠᱷᱟᱹᱛᱤᱨ ᱛᱮᱜᱮ ᱟᱯᱮ ᱫᱚ ᱟᱨᱠᱤ ᱱᱩᱭ ᱫᱚ ᱵᱟᱯᱮ ᱪᱤᱠᱤᱛᱥᱟ ᱫᱟᱲᱮᱭᱟᱭ ᱠᱟᱱᱟ᱾ ᱠᱷᱚᱵᱚᱨ ᱯᱮ ᱧᱟᱢ ᱠᱮᱫᱟ ᱡᱮ ᱱᱩᱭ ᱫᱚ ᱠᱮᱱᱥᱟᱨ ᱧᱟᱢ ᱠᱟᱫᱮᱭᱟ, ᱟᱨ ᱮᱱᱛᱮ ᱡᱟᱦᱟᱸ ᱴᱨᱤᱴᱢᱮᱱᱴ ᱧᱟᱢ ᱨᱮᱭᱟᱜ ᱩᱪᱤᱛ ᱥᱮ ᱫᱚᱨᱠᱟᱨ ᱛᱟᱭ, ᱚᱱᱟ ᱴᱨᱤᱴᱢᱮᱱᱴ ᱵᱟᱯᱮ ᱮᱢ ᱫᱟᱲᱮᱣᱟᱭ ᱠᱟᱱᱟ᱾ ᱦᱮᱸ᱾ ᱴᱟᱠᱟ ᱯᱚᱭᱥᱟ ᱠᱷᱟᱹᱛᱤᱨ ᱛᱮᱜᱮ᱾ ᱦᱮᱸ᱾ ᱟᱪᱪᱷᱟ, ᱦᱚᱸ ᱤᱱᱟᱹᱜ ᱢᱟᱨᱟᱝ ᱨᱩᱣᱟᱹ ᱧᱟᱢ ᱠᱟᱫᱮᱭᱟ, ᱟᱫᱚ ᱟᱹᱛᱩ ᱴᱚᱞᱟ ᱨᱮᱱ ᱦᱚᱲ ᱢᱟᱠᱚ ᱵᱟᱲᱟᱭ ᱜᱮ ᱡᱮ ᱧᱟᱢ ᱠᱟᱫᱮᱭᱟ, ᱦᱟᱝ? ᱦᱮᱸ᱾ ᱱᱚᱰᱮᱱ ᱠᱚ ᱟᱨᱦᱚᱸ ᱟᱹᱛᱩ ᱯᱨᱚᱛᱤᱵᱮᱥᱤ ᱠᱚ ᱢᱟᱠᱚ ᱵᱟᱲᱟᱭ ᱠᱟᱫᱮᱭᱟ, ᱡᱟᱦᱟᱸᱭ ᱩᱱᱠᱩ ᱜᱚᱲᱚ ᱜᱚᱯᱚᱲᱚ ᱠᱚᱨᱮᱱᱟᱜ ᱡᱟᱦᱟᱸ ᱠᱚ ᱢᱮᱱ ᱵᱟᱲᱟ ᱠᱟᱫᱟ? ᱚᱱᱮ ᱠᱚ ᱮᱢ ᱞᱮᱱᱟ, ᱦᱟᱱᱮ ᱞᱟᱦᱟᱛᱮᱧ ᱤᱫᱤ ᱠᱮᱫᱮ, ᱚᱱᱮ ᱦᱚᱥᱯᱤᱴᱟᱞ ᱤᱧ ᱤᱫᱤ ᱠᱮᱫᱮ, ᱩᱱ ᱥᱚᱢᱚᱭ ᱠᱚ ᱮᱢ ᱞᱮᱱᱟ᱾ ᱟᱫᱚ ᱱᱤᱛᱚᱝ ᱫᱚ ᱟᱹᱜᱩ ᱠᱟᱛᱮ ᱫᱚ ᱟᱨ ᱵᱟᱠᱚ ᱮᱢ ᱠᱟᱱᱟ᱾ ᱦᱤᱡᱩᱜ ᱥᱚᱢᱚᱭ ᱚᱸᱰᱮ ᱢᱟᱞᱫᱟ ᱠᱷᱚᱱ ᱦᱤᱡᱩᱜ ᱥᱚᱢᱚᱭ ᱠᱚ ᱵᱷᱟᱲᱟ ᱠᱚ ᱮᱢ ᱠᱮᱫᱟ᱾ ᱟᱪᱪᱷᱟ, ᱟᱪᱪᱷᱟ᱾ ᱟᱫᱚ ᱤᱱᱟᱹ ᱜᱮᱠᱚ ᱮᱢ ᱠᱟᱫᱟ᱾ ᱟᱨ ᱚᱱᱟ ᱞᱟᱦᱟᱨᱮ ᱤᱫᱤ ᱥᱚᱢᱚᱭ, ᱢᱟᱱᱮ ᱚᱲᱟᱜ ᱚᱲᱟᱜ ᱚᱠᱚᱭ ᱚᱠᱚᱭ ᱪᱮᱫ ᱞᱮᱠᱟᱭ ᱫᱟᱲᱮᱭᱟᱜ ᱠᱟᱱᱟ, ᱚᱱᱠᱟ ᱠᱚ ᱮᱢᱟ ᱞᱮ ᱠᱟᱱᱟ᱾ ᱥᱟᱹᱨᱤᱜᱮ, ᱟᱵᱚ ᱥᱟᱱᱛᱟᱲ ᱮᱱᱛᱮ ᱤᱱᱠᱟᱹ ᱨᱮᱦᱚᱸ ᱨᱮᱸᱜᱮᱡ ᱚᱨᱮᱡ ᱦᱚᱲ ᱠᱟᱱᱟ ᱵᱚᱱ, ᱟᱨ ᱡᱮ ᱡᱮᱴᱩᱠᱩᱭ ᱫᱟᱲᱮᱭᱟᱫᱟ ᱮᱱᱛᱮ ᱜᱚᱲᱚ ᱫᱚᱯᱮ ᱧᱟᱢ ᱟᱠᱟᱫ ᱜᱮᱭᱟ, ᱦᱮᱸ? ᱦᱮᱸ, ᱧᱟᱢ ᱠᱟᱜ ᱜᱮᱭᱟᱞᱮ ᱮᱠᱷᱚᱱ᱾ ᱛᱚ ᱱᱤᱛᱚᱜ ᱦᱟᱛ ᱨᱮ ᱡᱟᱦᱟᱸ ᱞᱮᱠᱟ ᱴᱟᱠᱟ ᱯᱚᱭᱥᱟ ᱠᱚ ᱢᱮᱱᱟᱜ ᱛᱟᱯᱮ ᱜᱮᱭᱟ? ᱚᱱᱟ ᱵᱟᱹᱱᱩᱜ ᱠᱟᱨᱚᱱ ᱛᱮᱜᱮ ᱛᱚ ᱱᱚᱣᱟ ᱚᱵᱚᱥᱛᱷᱟ ᱨᱮᱦᱚᱸ ᱟᱞᱮ ᱚᱲᱟᱜ ᱨᱮᱜᱮ ᱢᱮᱱᱟᱜ ᱞᱮᱭᱟ᱾ ᱟᱪᱪᱷᱟ, ᱡᱚᱦᱟᱨ ᱜᱮ ᱦᱚᱯᱚᱱ ᱵᱟ᱾ ᱡᱚᱦᱟᱨ ᱜᱮ᱾ ᱟᱢᱟᱜ ᱧᱩᱛᱩᱢ ᱫᱚ ᱪᱮᱫ ᱦᱟᱸᱜ? ᱤᱧᱟᱹᱜ ᱧᱩᱛᱩᱢ ᱫᱚ ᱡᱤᱥᱩ ᱦᱮᱢᱵᱨᱚᱢ᱾ ᱟᱢ ᱫᱚ ᱚᱠᱟ ᱟᱹᱛᱩ ᱨᱮᱱ ᱠᱟᱱᱟᱢ? ᱤᱧ ᱫᱚ ᱥᱳᱱᱟᱰᱟᱝᱜᱤ ᱨᱮᱱ ᱠᱟᱹᱱᱟᱹᱧ᱾ ᱟᱪᱪᱷᱟ, ᱟᱢ ᱨᱮᱱ ᱫᱚ ᱱᱩᱭ ᱫᱚ ᱪᱤᱞᱤ ᱦᱩᱭᱩᱜᱼᱟ? ᱤᱧ ᱨᱮᱱ ᱠᱚᱲᱟᱭ ᱦᱩᱭᱩᱜᱼᱟ᱾ ᱚ, ᱛᱟᱦᱚᱞᱮ ᱢᱟ ᱟᱹᱰᱤ ᱫᱤᱱ ᱠᱷᱚᱱᱟᱜ ᱜᱮ ᱥᱟᱹᱜᱟᱹᱭ ᱛᱟᱯᱮ᱾ ᱦᱮᱸ᱾ ᱟᱪᱪᱷᱟ, ᱟᱢ ᱮᱨᱮᱞ ᱢᱮ ᱠᱚᱲᱟ ᱠᱟᱱᱟᱭ, ᱟᱫᱚ ᱱᱩᱭ ᱵᱟᱨᱮᱛᱮ ᱠᱤᱪᱷᱩ ᱜᱟᱱ ᱠᱟᱛᱷᱟᱧ ᱠᱩᱞᱤ ᱢᱮᱭᱟ ᱦᱟᱸᱜ᱾ ᱟᱫᱚ ᱫᱤᱥᱚᱢ ᱦᱚᱲ ᱠᱚ ᱠᱩᱠᱞᱤ ᱠᱚ ᱫᱚᱦᱚᱭ ᱜᱮᱭᱟ ᱥᱮ, ᱡᱮ ᱦᱚᱸ ᱚᱱᱠᱟ ᱛᱮᱦᱤᱧ ᱱᱚᱣᱟ ᱨᱩᱣᱟᱹ ᱥᱮ ᱱᱚᱣᱟ ᱠᱟᱨᱚᱱ ᱛᱮᱦᱤᱧ ᱧᱟᱢ ᱠᱟᱫᱮ᱾ ᱟᱫᱚ ᱟᱢ ᱢᱟ ᱟᱹᱰᱤ ᱫᱤᱱ ᱠᱷᱚᱱᱟᱜ ᱜᱮ ᱱᱩᱭ ᱥᱚᱸᱜᱮᱢ ᱥᱚᱸᱜᱮᱜ ᱠᱟᱱ᱾ ᱥᱚᱸᱜᱮ ᱜᱮ᱾ ᱛᱚ ᱢᱮᱱᱠᱷᱟᱱ ᱱᱩᱭ ᱫᱚ ᱟᱥᱚᱞᱮ ᱪᱮᱫ ᱞᱮᱠᱟ ᱦᱚᱲ ᱠᱟᱱᱟᱭ ᱢᱮᱱᱛᱮ ᱱᱩᱭ ᱫᱚ ᱟᱹᱭᱠᱟᱹᱣ ᱠᱟᱫᱮᱭᱟ? ᱟᱹᱰᱤ ᱥᱟᱫᱟ ᱥᱤᱫᱟᱹ ᱦᱚᱲ ᱠᱟᱱᱟᱭ᱾ ᱦᱮᱸ᱾ ᱢᱟᱱᱮ ᱡᱮᱦᱮᱛᱩ ᱱᱤᱥᱟᱹ ᱢᱚᱫ ᱵᱷᱤᱛᱤᱨ ᱨᱮ ᱵᱟᱭ ᱛᱟᱦᱮᱱᱟ᱾ ᱟᱪᱪᱷᱟ᱾ ᱡᱟᱦᱟᱱᱟᱜ ᱢᱟᱱᱮ ᱡᱟᱦᱟᱱᱟᱜ ᱠᱩᱴᱱᱤᱛᱤ ᱵᱮᱵᱚᱦᱟᱨ ᱵᱷᱤᱛᱤᱨ ᱨᱮ ᱵᱟᱭ ᱛᱟᱦᱮᱱᱟ᱾ ᱥᱟᱫᱟ ᱥᱤᱫᱟᱹ ᱦᱚᱲ ᱠᱟᱱᱟᱭ, ᱡᱟᱨ ᱡᱚᱱᱱᱚ ᱟᱡ ᱨᱮᱱ ᱜᱤᱫᱽᱨᱟᱹ ᱯᱤᱫᱽᱨᱟᱹ ᱟᱥᱟ ᱠᱟᱛᱮ ᱞᱮᱠᱷᱟ ᱯᱚᱲᱟ ᱪᱟᱹᱞᱩ ᱠᱮᱫ ᱛᱟᱹᱠᱤᱱᱟ ᱥᱮ ᱪᱟᱹᱞᱩ ᱠᱮᱫ ᱛᱟᱠᱚᱣᱟᱭ᱾ ᱱᱤᱛᱚᱜ ᱟᱡ ᱜᱮ ᱱᱤᱛᱚᱜ ᱟᱥᱚᱞ ᱠᱷᱩᱱᱴᱤ ᱜᱮ ᱱᱤᱛᱚᱜ ᱫᱚ ᱞᱮᱣᱲᱮᱡ ᱮᱱᱟ, ᱟᱨ ᱪᱤᱠᱟᱹ ᱛᱮᱠᱚ ᱪᱟᱞᱟᱜᱼᱟ? ᱱᱤᱛᱚᱜ ᱱᱩᱠᱩᱣᱟᱜ ᱯᱚᱨᱤᱵᱟᱨᱤᱠ ᱵᱮᱯᱟᱨ ᱛᱮ ᱠᱷᱩᱵ ᱯᱚᱨᱤᱥᱛᱷᱤᱛᱤ ᱵᱟᱝ ᱵᱷᱟᱹᱞᱤ ᱛᱟᱠᱚᱣᱟ᱾ ᱟᱞᱮ ᱦᱚᱸ ᱜᱚᱴᱟ ᱧᱤᱨ ᱵᱟᱲᱟᱭ ᱧᱤᱨ ᱵᱟᱲᱟᱭ ᱛᱮ ᱟᱞᱮ ᱦᱚᱸᱞᱮ ᱞᱟᱸᱜᱟᱭᱮᱱᱟ᱾ ᱟᱨ ᱛᱤᱱᱟᱹᱜ ᱜᱟᱱ ᱪᱮᱫ ᱮᱢ ᱪᱤᱠᱟᱹᱭᱟ? ᱚᱱᱟ ᱤᱭᱟᱹᱛᱮ᱾ ᱛᱚ ᱟᱢᱟᱜ ᱢᱮᱱ ᱨᱮᱫᱚ ᱱᱩᱭ ᱦᱚᱯᱚᱱ ᱵᱟ ᱫᱚ ᱟᱢ ᱥᱟᱞᱟᱜ ᱟᱹᱰᱤ ᱫᱤᱱ ᱠᱷᱚᱱᱟᱜ ᱜᱮ ᱟᱨᱠᱤ ᱥᱟᱹᱜᱟᱹᱭ ᱠᱷᱟᱹᱛᱤᱨ ᱛᱮ ᱥᱮ ᱮᱨᱮᱞ ᱢᱮ ᱠᱚᱲᱟ ᱠᱟᱱ ᱛᱮ ᱵᱮᱥ ᱵᱷᱟᱜᱮ ᱛᱮᱜᱮᱢ ᱥᱟᱹᱜᱟᱹᱭ ᱢᱮᱱᱟᱜ ᱛᱟᱵᱮᱱᱟ ᱥᱮ ᱟᱢ ᱦᱚᱸᱢ ᱵᱟᱰᱟᱭ ᱠᱮᱫᱮᱭᱟ ᱪᱮᱫ ᱞᱮᱠᱟᱱᱤᱡ ᱠᱟᱱᱟᱭ ᱥᱮ? ᱦᱮᱸ᱾ ᱛᱚ ᱴᱷᱤᱠ ᱜᱮᱭᱟ, ᱱᱚᱣᱟ ᱵᱟᱭᱤᱴ ᱦᱟᱛᱟᱣ ᱨᱮᱱᱟᱜ ᱠᱟᱨᱚᱱ ᱫᱚ ᱱᱚᱣᱟ ᱜᱮ ᱦᱟᱸᱜ ᱡᱮ ᱦᱚᱲ ᱯᱮ ᱠᱩᱠᱞᱤ ᱯᱮ ᱫᱚᱦᱚ ᱫᱟᱲᱮᱭᱟᱜ ᱜᱮᱭᱟ ᱡᱮ ᱦᱮᱸ, ᱢᱤᱫᱴᱮᱡ ᱚᱱᱠᱟᱱᱤᱡ ᱦᱚᱲ ᱞᱮ ᱜᱚᱲᱚᱣᱟᱭ ᱠᱟᱱᱟ ᱡᱟᱦᱟᱸᱭ ᱫᱚ ᱵᱟᱭ ᱢᱚᱡᱟ᱾ ᱠᱤᱱᱛᱩ ᱵᱟᱝᱢᱟ ᱵᱟᱰᱟᱭᱚᱜ ᱠᱟᱱᱟ ᱡᱮ ᱱᱩᱭ ᱫᱚ ᱥᱟᱹᱨᱤᱜᱮ ᱟᱹᱰᱤ ᱥᱮᱫᱟᱭ ᱠᱷᱚᱱᱟᱜ ᱜᱮ ᱟᱹᱰᱤ ᱵᱮᱥ ᱱᱟᱯᱟᱭ ᱦᱚᱲ ᱠᱟᱱᱟᱭ᱾ ᱟᱨ ᱱᱩᱭ ᱱᱚᱰᱮ ᱟᱨᱦᱚᱸ ᱢᱤᱫᱴᱮᱡ ᱦᱚᱯᱚᱱ ᱵᱟ ᱦᱚᱲ ᱢᱮᱱᱟᱭᱟ, ᱱᱩᱭ ᱦᱚᱸ ᱱᱚᱣᱟ ᱫᱚᱭ ᱞᱟᱹᱭᱟᱫ ᱵᱚᱱᱟ᱾ ᱟᱪᱪᱷᱟ, ᱡᱚᱢᱤ ᱡᱟᱭᱜᱟ ᱢᱟ ᱮᱠᱟᱞ ᱛᱮᱜᱮ ᱵᱟᱹᱱᱩᱜ ᱛᱟᱯᱮ ᱜᱮ, ᱢᱮᱱᱠᱷᱟᱱ ᱱᱩᱭ ᱦᱚᱯᱚᱱ ᱵᱟ ᱨᱮᱱ ᱟᱨᱦᱚᱸ ᱵᱚᱭᱦᱟ ᱠᱚ, ᱫᱟᱫᱟ ᱠᱚ, ᱟᱨᱦᱚᱸ ᱯᱟᱨᱤᱵᱟᱨᱤᱠ ᱟᱨᱦᱚᱸ ᱡᱟᱦᱟᱸᱭ ᱠᱚ ᱢᱮᱱᱟᱜ ᱠᱚᱣᱟ ᱥᱮ? ᱩᱱᱤ ᱫᱚ ᱢᱤᱫᱴᱮᱱ ᱦᱮᱱᱟᱭᱟ, ᱟᱫᱚ ᱦᱟᱱᱛᱮ ᱨᱮ ᱦᱮᱱᱟᱭᱟ᱾ ᱛᱷᱚᱲᱟ ᱢᱮᱱᱟᱭᱟ, ᱩᱱᱤ ᱦᱚᱸᱭ ᱢᱮᱱᱫᱟ, "ᱤᱧ ᱫᱚᱧ ᱞᱟᱸᱜᱟ ᱪᱟᱵᱟᱭᱮᱱᱟ ᱱᱤᱛᱚᱜ ᱫᱚ, ᱤᱧᱟᱹᱜ ᱜᱮ ᱪᱟᱥ ᱛᱟᱦᱮᱸ ᱠᱟᱱᱟ, ᱚᱱᱟ ᱦᱚᱸᱧ ᱪᱟᱵᱟ ᱠᱮᱫᱟ᱾" ᱩᱱᱤ ᱦᱚᱸ ᱵᱟᱹᱱᱩᱜ ᱛᱟᱭᱟ ᱛᱚ, ᱩᱱᱤ ᱦᱚᱸ ᱚᱱᱠᱟ ᱜᱮ᱾ ᱟᱪᱪᱷᱟ, ᱟᱪᱪᱷᱟ᱾ ᱚ᱾ ᱩᱱᱤ ᱨᱮᱱ ᱦᱚᱸ ᱜᱤᱫᱽᱨᱟᱹ ᱠᱟᱹᱴᱤᱡ ᱠᱟᱹᱴᱤᱡ᱾ ᱠᱳᱞᱠᱟᱛᱟ ᱦᱚᱸ ᱨᱟᱱ ᱠᱚ ᱤᱫᱤᱭᱟ, ᱪᱤᱠᱟ ᱠᱚ ᱤᱫᱤᱭᱟ? ᱩᱱᱤ ᱛᱟᱹᱞᱤᱧ ᱜᱮᱞᱤᱧ ᱛᱟᱦᱮᱸ ᱞᱮᱱᱟ ᱢᱤᱫ ᱪᱟᱸᱫᱳ, ᱚᱱᱮ ᱞᱤᱧ ᱤᱫᱤ ᱛᱮ ᱤᱭᱟᱹᱨᱮ, ᱨᱟᱭᱜᱚᱸᱡᱽ ᱠᱷᱚᱡ ᱦᱟᱸᱰᱮ ᱢᱟᱞᱫᱟ᱾ ᱮᱠᱷᱚᱱ ᱤᱧ ᱮᱥᱠᱟᱨ ᱛᱮᱢᱟ ᱵᱟᱹᱧ ᱫᱟᱲᱮᱭᱟᱜ ᱠᱟᱱ᱾ ᱟᱨ ᱨᱟᱭᱜᱚᱸᱡᱽ ᱨᱮᱦᱚᱸ ᱚᱸᱰᱮ ᱢᱟ ᱟᱭᱳ ᱦᱚᱲ ᱢᱟ ᱧᱤᱫᱟᱹ ᱢᱟ ᱵᱟᱠᱚ ᱛᱟᱦᱮᱸ ᱦᱚᱪᱚ᱾ ᱛᱟᱨᱯᱚᱨᱮ ᱫᱤᱱ ᱨᱮᱧ ᱛᱟᱦᱮᱱᱟ ᱤᱧ, ᱧᱤᱫᱟᱹ ᱫᱚ ᱩᱱᱤ᱾ ᱟᱨ ᱟᱢ ᱫᱚ ᱵᱟᱹᱵᱩ ᱠᱚᱲᱟ? ᱤᱧ ᱫᱚ, ᱤᱧᱟᱹᱜ ᱧᱩᱛᱩᱢ ᱫᱚ ᱱᱮᱯᱳᱞᱤᱭᱚᱱ ᱠᱤᱥᱠᱩ᱾ ᱟᱫᱚ ᱤᱧ ᱫᱚ ᱫᱤᱯᱚᱠ ᱫᱟ ᱵᱷᱤᱰᱤᱭᱳᱧ ᱧᱮᱞ ᱵᱟᱲᱟᱭ ᱜᱮᱭᱟ᱾ ᱟᱫᱚ ᱚᱱᱟ ᱨᱮᱜᱮᱧ ᱦᱚᱞᱟ ᱱᱩᱠᱩ ᱦᱚᱲ ᱴᱷᱮᱱ ᱦᱮᱡ ᱞᱮᱱᱟ, ᱡᱟᱭᱦᱳᱠ, ᱠᱳᱱᱳ ᱠᱟᱨᱚᱱ ᱵᱚᱥᱚᱛᱚ᱾ ᱟᱫᱚᱧ ᱵᱟᱲᱟᱭ ᱠᱮᱫᱟ ᱟᱹᱰᱤ ᱠᱟᱡᱟᱠ ᱨᱩᱣᱟᱹᱜ ᱠᱟᱱᱟ᱾ ᱟᱫᱚ ᱞᱟᱦᱟ ᱛᱮᱢᱟ ᱟᱹᱰᱤ ᱥᱩᱥᱛᱷᱚ ᱥᱚᱵᱚᱞᱮ ᱛᱟᱦᱮᱸ ᱠᱟᱱ᱾ ᱟᱫᱚ ᱯᱚᱨᱮᱛᱮ ᱦᱚᱞᱟ ᱡᱚᱠᱷᱚᱱᱤᱧ ᱦᱮᱡ ᱮᱱᱟ, ᱦᱮᱡ ᱠᱟᱛᱮᱧ ᱧᱮᱞ ᱠᱮᱫᱟ ᱯᱩᱨᱟᱹᱭ ᱨᱚᱦᱚᱲ ᱪᱟᱵᱟᱣ ᱠᱟᱱᱟ, ᱞᱟᱡ ᱠᱚ ᱯᱷᱩᱞᱟᱹᱣ ᱠᱟᱱ ᱛᱟᱭᱟ, ᱠᱟᱴᱟ ᱠᱚ ᱵᱷᱟᱨᱟᱣ ᱠᱟᱱ ᱛᱟᱭᱟ᱾ ᱤᱧ ᱦᱚᱸ ᱧᱮᱞ ᱠᱟᱛᱮ ᱟᱹᱰᱤ ᱫᱩᱠ ᱤᱧ ᱟᱹᱭᱠᱟᱹᱣ ᱠᱮᱫᱟ᱾ ᱟᱹᱭᱠᱟᱹᱣ ᱠᱟᱛᱮᱧ ᱫᱤᱯᱚᱠ ᱫᱟ ᱟᱢ ᱜᱮᱧ ᱫᱤᱥᱟᱹ ᱠᱮᱫ ᱢᱮᱭᱟ, ᱟᱫᱚᱧ ᱢᱮᱱᱫᱟ ᱵᱟᱝ ᱫᱤᱯᱚᱠ ᱫᱟᱧ ᱯᱷᱳᱱ ᱠᱟᱜ ᱜᱮ᱾ ᱩᱱᱤ ᱢᱟᱫᱽᱫᱷᱚᱢ ᱛᱮ ᱟᱭᱢᱟ ᱦᱚᱲ ᱟᱭᱢᱟ ᱨᱚᱠᱚᱢ ᱥᱟᱦᱟᱡᱽᱡᱚ ᱠᱚ ᱧᱟᱢ ᱠᱟᱫᱟ᱾ ᱟᱫᱚ ᱡᱩᱫᱤ ᱱᱤᱛᱚᱜ ᱡᱩᱫᱤ ᱠᱚ ᱧᱟᱢ ᱠᱷᱟᱡ ᱥᱟᱦᱟᱡᱽᱡᱚ, ᱚᱱᱟ ᱠᱟᱨᱚᱱ ᱛᱮ ᱤᱧ ᱢᱤᱫᱴᱮᱡ ᱱᱚᱰᱮ ᱦᱚᱦᱚ ᱦᱩᱭ ᱠᱟᱱᱟ, ᱡᱟᱛᱮ ᱟᱢ ᱛᱟᱞᱟ ᱛᱮᱠᱚ ᱧᱟᱢ, ᱠᱟᱨᱚᱱ ᱱᱩᱠᱩ ᱵᱤᱱᱟᱹ ᱯᱚᱭᱥᱟ ᱠᱟᱨᱚᱱ ᱛᱮ ᱛᱚ ᱠᱳᱞᱠᱟᱛᱟ ᱨᱟᱸᱪᱤ ᱵᱟᱠᱚ ᱤᱫᱤ ᱫᱟᱲᱮᱭᱟᱜ ᱠᱟᱱᱟ᱾ ᱛᱚ ᱪᱟᱞᱟᱜ ᱞᱮᱠᱟᱱ ᱵᱷᱟᱲᱟ ᱦᱚᱸ ᱵᱟᱹᱱᱩᱜ ᱛᱟᱠᱚᱣᱟ, ᱛᱚ ᱪᱤᱠᱟᱛᱮ ᱱᱩᱭ ᱦᱚᱲ ᱠᱚ ᱤᱫᱤᱭᱮᱭᱟ? ᱛᱚ ᱟᱹᱰᱤ ᱱᱟᱪᱟᱨ, ᱡᱟᱜᱩᱞᱟ ᱞᱟᱦᱟᱛᱮ ᱡᱮᱜᱩᱞᱟ ᱦᱚᱲ ᱠᱚ ᱥᱚᱦᱚᱡᱳᱜᱤᱛᱟ ᱞᱮᱱᱟ, ᱥᱚᱦᱚᱡᱳᱜᱤᱛᱟ ᱠᱚ ᱮᱢ ᱞᱮᱱᱟ, ᱡᱟᱭᱦᱳᱠ, ᱚᱱᱟ ᱯᱚᱭᱥᱟ ᱦᱚᱸ ᱠᱷᱚᱨᱪᱟ ᱪᱟᱵᱟᱭᱮᱱᱟ᱾ ᱛᱚ ᱚᱠᱟ ᱨᱮᱠᱚ ᱧᱟᱢᱟ ᱯᱚᱭᱥᱟ, ᱪᱤᱠᱟ ᱛᱮᱠᱚ ᱪᱟᱞᱟᱜᱼᱟ? ᱛᱚ ᱱᱚᱰᱮ ᱵᱚᱱ ᱧᱮᱞᱮᱫ ᱠᱟᱱᱟ, ᱦᱚᱸᱜᱼᱚ ᱱᱚᱣᱟ ᱨᱤᱯᱳᱨᱴ ᱠᱟᱱᱟ, ᱱᱚᱣᱟ ᱫᱚ ᱦᱟᱸᱜ ᱢᱟᱞᱫᱟ ᱠᱷᱚᱱᱟᱜ ᱠᱚ ᱥᱳᱱᱳ ᱥᱠᱮᱱ ᱠᱷᱚᱱᱟᱜ ᱠᱚ ᱨᱤᱯᱳᱨᱴ ᱠᱟᱫᱟ᱾ ᱱᱚᱰᱮ ᱫᱚ ᱥᱯᱞᱤᱱ ᱨᱮᱭᱟᱜ ᱡᱟᱦᱟᱸ ᱥᱚᱢᱚᱥᱥᱟ, ᱡᱟᱦᱟᱸ ᱫᱚ ᱵᱟᱝᱞᱟ ᱛᱮᱵᱚᱱ ᱢᱮᱛᱟᱜᱼᱟ ᱯᱞᱤᱦᱟ, ᱡᱟᱦᱟᱸ ᱫᱚ ᱢᱟᱭᱟᱢᱮ ᱥᱟᱯᱷᱟᱭ ᱛᱟᱵᱚᱱᱟ, ᱡᱟᱦᱟᱸ ᱡᱚᱱᱛᱨᱚ ᱟᱵᱚ ᱚᱝᱜᱚ ᱡᱟᱦᱟᱸ ᱦᱚᱲᱢᱚ ᱨᱮ ᱢᱮᱱᱟᱜ ᱟᱠᱟᱫᱟ, ᱚᱱᱟ ᱨᱮᱜᱮ ᱥᱚᱢᱚᱥᱥᱟ ᱫᱚ ᱦᱩᱭ ᱟᱠᱟᱱ ᱛᱟᱭᱟ᱾ ᱟᱨ ᱡᱟᱦᱟᱸ ᱫᱚ ᱱᱩᱠᱩ ᱠᱚ ᱵᱟᱲᱟᱭ ᱧᱟᱢ ᱠᱮᱫᱟ ᱡᱮ ᱵᱚᱞᱮ ᱱᱚᱣᱟ ᱫᱚ 25 ᱫᱤᱱ ᱞᱟᱦᱟᱨᱮ ᱱᱚᱣᱟ ᱥᱚᱢᱚᱥᱥᱟ ᱫᱚ ᱦᱩᱭ ᱠᱟᱱᱟ, ᱢᱮᱱᱠᱷᱟᱱ ᱤᱱᱟᱹ ᱞᱟᱦᱟ ᱨᱮᱫᱚ ᱮᱴᱟᱜ ᱨᱩᱣᱟᱹ ᱢᱮᱱᱛᱮ ᱮᱴᱟᱜ ᱨᱩᱣᱟᱹ ᱨᱮᱱᱟᱜ ᱨᱟᱱ ᱠᱚ ᱡᱚᱢᱮᱫ ᱛᱟᱦᱮᱱᱟ᱾ ᱟᱫᱚ ᱱᱩᱭᱴᱟᱜ ᱵᱟᱹᱵᱩ ᱵᱚᱱ ᱧᱮᱞᱮ ᱠᱟᱱ, ᱱᱩᱭ ᱫᱚ ᱠᱟᱹᱴᱤᱡ ᱩᱛᱟᱹᱨᱤᱡ ᱠᱟᱱᱟᱭ, ᱟᱨ ᱱᱩᱭᱴᱟᱜ ᱫᱚ ᱩᱱᱤ ᱠᱷᱚᱡ ᱞᱟᱹᱴᱩᱭᱤᱡ, ᱟᱨ ᱱᱩᱭ ᱢᱟᱹᱭ ᱵᱚᱱ ᱧᱮᱞᱮ ᱠᱟᱱ, ᱱᱩᱭ ᱫᱚ ᱞᱟᱹᱴᱩ ᱩᱛᱟᱹᱨᱤᱡ᱾ ᱟᱢᱟᱜ ᱧᱩᱛᱩᱢ ᱛᱟᱢ ᱫᱚ ᱢᱟᱹᱭ? ᱠᱟᱠᱩᱞᱤ ᱢᱟᱨᱰᱤ᱾ ᱠᱟᱠᱩᱞᱤ ᱢᱟᱨᱰᱤ᱾ ᱟᱢᱟᱜ ᱵᱟᱹᱵᱩ? ᱠᱟᱧᱪᱚᱱ ᱢᱟᱨᱰᱤ᱾ ᱟᱨ ᱟᱢᱟᱜ? ᱟᱨᱡᱚᱱ ᱢᱟᱨᱰᱤ᱾ ᱟᱪᱪᱷᱟ, ᱟᱵᱮᱱ ᱫᱚ ᱢᱤᱫ ᱥᱠᱩᱞ ᱨᱮᱵᱮᱱ ᱯᱟᱲᱦᱟᱜ ᱠᱟᱱᱟ, ᱵᱟᱝ? ᱦᱮᱸ᱾ ᱠᱞᱟᱥ ᱫᱚ ᱪᱮᱫ ᱠᱞᱟᱥ? ᱤᱧ ᱫᱚ ᱠᱞᱟᱥ 6 ᱨᱮ᱾ ᱟᱨ ᱟᱢ ᱵᱟᱹᱵᱩ? ᱠᱞᱟᱥ 4᱾ ᱠᱞᱟᱥ 4᱾ ᱵᱟᱝᱞᱟ ᱢᱤᱰᱤᱭᱟᱢ ᱠᱟᱱᱟ ᱥᱮ English medium school? English medium ᱠᱟᱱᱟ᱾ English medium school. ᱟᱨ ᱟᱢ ᱯᱟᱲᱦᱟᱜ ᱠᱟᱱ ᱜᱮᱭᱟ? ᱦᱮᱸ᱾ ᱚᱠᱟᱨᱮ? ᱤᱧ ᱠᱳᱞᱠᱟᱛᱟ ᱵᱟᱨᱟᱠᱯᱩᱨ ᱥᱠᱩᱞ ᱨᱤᱧ ᱯᱟᱲᱦᱟᱜ ᱠᱟᱱᱟ, ᱠᱞᱟᱥ 12 ᱨᱮ᱾ 12 ᱨᱮ᱾ ᱟᱪᱪᱷᱟ, ᱚᱱᱟ ᱥᱮᱢᱤᱥᱴᱟᱨ ᱦᱩᱭᱮᱱ, ᱚᱱᱟ ᱯᱚᱨᱤᱠᱠᱷᱟ ᱮᱢ ᱠᱟᱜᱼᱟ? ᱦᱮᱸ᱾ ᱯᱷᱟᱭᱱᱟᱞ ᱛᱟᱦᱞᱮ ᱯᱮ ᱮᱢ ᱞᱟᱹᱜᱤᱫ? ᱦᱮᱸ᱾ ᱱᱚᱣᱟ 2026 ᱨᱮ? ᱦᱮᱸ᱾ ᱟᱪᱪᱷᱟ᱾ ᱛᱚ ᱟᱹᱰᱤ ᱦᱟᱦᱟᱲᱟ ᱞᱮᱠᱟᱱ ᱠᱟᱛᱷᱟ ᱜᱮ ᱡᱮ ᱦᱚᱸᱜᱼᱚ ᱱᱚᱝᱠᱟᱱ ᱢᱤᱫᱴᱮᱡ ᱯᱚᱨᱤᱵᱟᱨ, ᱦᱚᱸᱜᱼᱚ ᱱᱚᱝᱠᱟ ᱚᱲᱟᱜ ᱫᱩᱣᱟᱹᱨ, ᱠᱤᱱᱛᱩ ᱜᱚᱜᱚ ᱟᱨ ᱵᱟᱵᱟ ᱛᱟᱹᱠᱤᱱᱟᱜ ᱦᱚᱸᱜᱼᱚᱭ ᱡᱮ ᱠᱩᱠᱢᱩ ᱥᱮ ᱢᱤᱫᱴᱮᱡ ᱤᱪᱪᱷᱟᱹ ᱡᱮ ᱟᱹᱠᱤᱱ ᱨᱮᱱ ᱩᱱᱠᱩ ᱜᱤᱫᱽᱨᱟᱹ, ᱩᱱᱠᱩ ᱯᱮᱭᱟ ᱜᱤᱫᱽᱨᱟᱹ ᱢᱮᱱᱟᱜ ᱟᱠᱟᱫ ᱠᱚ, ᱱᱩᱠᱩ ᱜᱤᱫᱽᱨᱟᱹ ᱡᱟᱛᱮ ᱟᱠᱚᱣᱟᱜ ᱵᱷᱚᱵᱤᱥᱥᱚᱛ ᱱᱚᱝᱠᱟ ᱡᱟᱛᱮ ᱵᱟᱝ ᱛᱟᱦᱮᱱ ᱡᱮ ᱵᱚᱞᱮ ᱱᱚᱝᱠᱟᱱ ᱚᱲᱟᱜ ᱠᱚᱨᱮ ᱠᱚ ᱦᱟᱨᱟᱜ ᱠᱟᱱ ᱨᱮᱦᱚᱸ ᱮᱱᱛᱮ ᱩᱱᱠᱩᱣᱟᱜ ᱵᱷᱚᱵᱤᱥᱥᱚᱛ ᱡᱟᱛᱮ ᱥᱮ ᱵᱷᱚᱵᱤᱥᱥᱚᱛ ᱰᱟᱦᱟᱨ ᱡᱟᱛᱮ ᱟᱹᱰᱤ ᱢᱟᱨᱥᱟᱞ ᱜᱮ ᱛᱟᱦᱮᱱ᱾ ᱚᱱᱟ ᱠᱷᱟᱹᱛᱤᱨ ᱛᱮ ᱱᱚᱜᱼᱚᱭ ᱱᱩᱠᱤᱱ ᱵᱟᱹᱵᱩ ᱴᱟᱜ ᱠᱤᱱ ᱦᱚᱸ ᱤᱝᱞᱤᱥ ᱢᱤᱰᱤᱭᱟᱢ ᱨᱮᱠᱤᱱ ᱯᱟᱲᱦᱟᱣ ᱦᱚᱪᱚᱭᱮᱫ ᱠᱤᱱᱟ, ᱟᱨ ᱱᱩᱭᱴᱟᱜ ᱢᱟᱹᱭ ᱫᱚ ᱱᱚᱜᱼᱚᱭ ᱠᱳᱞᱠᱟᱛᱟ ᱨᱮ ᱵᱮᱨᱟᱠᱯᱩᱨ ᱨᱮ ᱯᱟᱲᱦᱟᱜ ᱠᱟᱱᱟ᱾ ᱛᱚ ᱢᱟᱥᱮ ᱦᱚᱸ ᱚᱱᱠᱟᱱ ᱢᱤᱫᱴᱮᱡ ᱵᱷᱤᱛ ᱠᱷᱩᱱᱴᱤ ᱞᱮᱠᱟᱱᱤᱡ ᱦᱚᱲ ᱛᱮᱦᱮᱧ ᱫᱚᱭ ᱞᱮᱵᱲᱮᱜ ᱠᱟᱱᱟᱭ ᱥᱮ ᱞᱮᱵᱲᱮᱜ ᱠᱟᱱᱟᱭ, ᱟᱨ ᱱᱚᱣᱟ ᱯᱚᱨᱤᱵᱟᱨ ᱯᱩᱨᱟᱹ ᱮᱠᱫᱚᱢ ᱛᱮ ᱦᱟᱞᱮ ᱰᱷᱟᱞᱮ ᱪᱟᱵᱟᱣ ᱠᱟᱱᱟ᱾ ᱛᱚ ᱡᱟᱭᱦᱳᱠ, ᱟᱹᱰᱤ ᱢᱤᱫᱴᱮᱡ ᱵᱤᱨᱚᱞᱛᱚᱢᱚ ᱨᱩᱣᱟᱹ ᱜᱮ ᱥᱟᱹᱨᱤᱜᱮ ᱧᱟᱢ ᱠᱟᱫᱮᱭᱟ, ᱟᱨ ᱦᱚᱯᱚᱱ ᱵᱟ ᱟᱹᱰᱤ ᱥᱤᱨᱤᱭᱟᱥ ᱠᱚᱱᱰᱤᱥᱚᱱ ᱨᱮᱜᱮ ᱱᱤᱛᱚᱜ ᱢᱮᱱᱟᱭ ᱠᱟᱫᱮᱭᱟ᱾ ᱟᱫᱚ ᱦᱚᱯᱚᱱ ᱵᱟ ᱡᱮᱦᱮᱛᱩ ᱵᱟᱭ ᱢᱚᱡᱽ ᱛᱮ ᱨᱚᱲ ᱫᱟᱲᱮᱭᱟᱜ ᱠᱟᱱᱟ, ᱞᱟᱸᱜᱟ ᱧᱚᱜ ᱠᱟᱱᱟᱭ, ᱟᱫᱚ ᱦᱚᱯᱚᱱ ᱜᱚᱜᱤᱧ ᱠᱩᱞᱤᱭᱮᱭᱟ ᱱᱚᱣᱟ ᱡᱮ ᱟᱢ ᱫᱤᱥᱚᱢ ᱦᱚᱲ ᱴᱷᱮᱡ ᱪᱮᱫ ᱟᱨᱫᱟᱥ ᱮᱢ ᱫᱚᱦᱚᱭᱮᱫ ᱠᱟᱱᱟ, ᱥᱮ ᱛᱮᱦᱮᱧᱟᱜ ᱱᱚᱣᱟ ᱵᱷᱤᱰᱤᱭᱳ ᱵᱮᱱᱟᱣ ᱨᱮᱱᱟᱜ ᱠᱟᱨᱚᱱ ᱦᱚᱸᱛᱚ ᱤᱧᱟᱹᱜ ᱢᱤᱫᱴᱮᱡ ᱢᱮᱱᱟᱜᱼᱟ, ᱥᱮ ᱤᱱᱟᱹ ᱞᱟᱹᱜᱤᱫ ᱯᱮ ᱦᱚᱦᱚ ᱠᱟᱫᱤᱧᱟ᱾ ᱪᱮᱫ ᱢᱮᱱ ᱦᱚᱪᱚ ᱟᱢᱟᱜ ᱫᱚ ᱢᱮᱱᱟᱜᱼᱟ ᱤᱱᱟᱹ ᱫᱚ? ᱟᱢᱟᱜ ᱦᱚᱦᱚ ᱫᱚ ᱵᱚᱞᱮ ᱟᱢ ᱥᱮᱫ ᱠᱷᱚᱡ ᱥᱮ ᱫᱤᱥᱚᱢ ᱦᱚᱲ ᱛᱟᱞᱟ ᱥᱮᱫ ᱠᱷᱚᱡ ᱡᱩᱫᱤ ᱜᱚᱲᱚᱧ ᱧᱟᱢ ᱫᱟᱲᱮ ᱞᱮᱠᱷᱟᱡ, ᱡᱮ ᱱᱩᱭ ᱪᱤᱠᱤᱛᱥᱟ ᱦᱚᱪᱚ ᱫᱟᱲᱮ ᱞᱮᱠᱷᱟᱡ ᱵᱷᱟᱞᱮ ᱦᱩᱭ ᱠᱚᱜᱼᱟ᱾ ᱠᱩᱠᱢᱩ ᱮᱱᱛᱮ ᱯᱩᱨᱟᱹᱣ ᱠᱚᱜ ᱛᱟᱵᱮᱱᱟ᱾ ᱛᱚ ᱟᱪᱪᱷᱟ, ᱱᱚᱣᱟ ᱮᱠᱟᱣᱩᱱᱴ ᱱᱟᱢᱵᱟᱨ ᱫᱚ ᱟᱢᱟᱜ ᱠᱟᱱᱟ? ᱤᱧᱟᱹᱜ ᱠᱟᱱᱟ᱾ ᱟᱪᱪᱷᱟ, ᱧᱩᱛᱩᱢ ᱫᱚ ᱢᱮᱱᱟᱜᱼᱟ ᱱᱚᱰᱮ ᱫᱚ ᱦᱟᱸᱜ ᱠᱟᱡᱚᱞᱤ᱾ ᱠᱟᱡᱚᱞᱤ ᱦᱟᱸᱥᱫᱟ ᱛᱮ, ᱟᱨ ᱵᱤᱨᱮᱱ ᱦᱟᱸᱥᱫᱟ ᱵᱟᱨᱚᱵᱤᱴᱟᱹ᱾ ᱛᱚ ᱱᱚᱜᱼᱚᱭ ᱯᱮ ᱮᱠᱟᱣᱩᱱᱴ ᱱᱟᱢᱵᱟᱨ ᱯᱮ ᱧᱮᱞᱮᱫ ᱠᱟᱱᱟ, ᱱᱚᱣᱟ ᱦᱚᱸ ᱤᱧ ᱥᱠᱨᱤᱱᱥᱚᱴ ᱤᱧ ᱫᱚᱦᱚ ᱠᱟᱜ ᱜᱮᱭᱟ ᱦᱟᱸᱜ᱾ ᱱᱚᱣᱟ ᱮᱠᱟᱣᱩᱱᱴ ᱱᱟᱢᱵᱟᱨ ᱦᱚᱸᱯᱮ ᱠᱩᱞ ᱫᱟᱲᱮᱭᱟᱜᱼᱟ, ᱟᱨ ᱥᱟᱶᱛᱮ ᱦᱟᱸᱜ ᱯᱷᱳᱱ ᱯᱮ ᱨᱮᱱᱟᱜ ᱥᱠᱮᱱᱟᱨ ᱦᱚᱸᱧ ᱫᱚᱦᱚᱭᱟ, ᱡᱟᱦᱟᱸ ᱫᱚ ᱱᱚᱣᱟ ᱮᱠᱟᱣᱩᱱᱴ ᱥᱟᱞᱟᱜ ᱡᱟᱦᱟᱸ ᱞᱤᱝᱠ ᱛᱟᱦᱮᱱᱟ ᱦᱟᱸᱜ, ᱱᱚᱣᱟ ᱮᱠᱟᱣᱩᱱᱴ ᱨᱮᱜᱮ ᱯᱚᱭᱥᱟ ᱠᱚ ᱵᱷᱮᱡᱟ ᱛᱟᱵᱚᱱ ᱯᱮ᱾ ᱛᱚ ᱜᱟᱛᱮ ᱠᱚ, ᱥᱟᱹᱨᱤᱜᱮ ᱟᱹᱰᱤ ᱫᱩᱠ ᱟᱨ ᱠᱚᱥᱴᱚᱧ ᱟᱹᱭᱠᱟᱹᱣᱮᱫ ᱠᱟᱱᱟ᱾ ᱯᱟᱞᱮᱱ ᱟᱯᱮ ᱦᱚᱸ ᱱᱚᱣᱟ ᱵᱷᱤᱰᱤᱭᱳ ᱡᱩᱫᱤ ᱱᱤᱱᱟᱹᱜ ᱫᱷᱟᱹᱵᱤᱡ ᱡᱩᱫᱤ ᱟᱯᱮ ᱦᱚᱸᱯᱮ ᱧᱮᱞ ᱠᱟᱜ ᱠᱷᱟᱱ, ᱟᱯᱮᱭᱟᱜ ᱦᱚᱸ ᱢᱚᱱ ᱡᱤᱣᱤ ᱠᱚ ᱥᱟᱱᱟᱢ ᱠᱚ ᱫᱩᱠ ᱪᱟᱵᱟᱣ ᱟᱠᱟᱱ ᱛᱟᱯᱮᱭᱟ᱾ ᱛᱚ ᱜᱟᱛᱮ ᱠᱚ, ᱱᱚᱣᱟ ᱵᱷᱤᱰᱤᱭᱳ ᱨᱮᱫᱚ ᱦᱟᱹᱵᱤ ᱡᱟᱹᱵᱤ ᱟᱨ ᱪᱮᱫ ᱦᱚᱸ ᱵᱟᱹᱲᱛᱤ ᱵᱟᱹᱧ ᱢᱮᱱᱟ, ᱪᱮᱫ ᱥᱚᱢᱚᱥᱥᱟ ᱵᱟᱝ ᱥᱚᱢᱚᱥᱥᱟ ᱡᱚᱛᱚ ᱜᱮᱯᱮ ᱵᱩᱡᱷᱟᱹᱣ ᱧᱟᱢ ᱫᱟᱲᱮᱭᱟᱫᱟ᱾ ᱛᱚ ᱤᱧ ᱫᱚ ᱡᱚᱛᱚ ᱦᱚᱲ ᱴᱷᱮᱱ ᱱᱚᱣᱟ ᱜᱮ ᱨᱤᱠᱩᱭᱮᱥᱴ ᱤᱧ ᱫᱚᱦᱚᱭᱮᱫ ᱠᱟᱱᱟ, ᱥᱮ ᱱᱩᱠᱩ ᱯᱚᱨᱤᱵᱟᱨ ᱠᱷᱚᱱᱟᱜ ᱦᱚᱸ ᱱᱚᱣᱟ ᱜᱮ ᱨᱤᱠᱩᱭᱮᱥᱴ ᱠᱚ ᱫᱚᱦᱚ ᱟᱠᱟᱫᱼᱟ, ᱥᱮ ᱱᱩᱠᱩ ᱯᱚᱨᱤᱵᱟᱨ ᱦᱚᱛᱮ ᱛᱮ ᱤᱧ ᱦᱚᱸ ᱨᱤᱠᱩᱭᱮᱥᱴ ᱱᱚᱣᱟ ᱜᱤᱧ ᱫᱚᱦᱚᱭᱮᱫ ᱠᱟᱱᱟ ᱡᱮ ᱱᱩᱠᱩ ᱯᱚᱨᱤᱵᱟᱨ ᱨᱮ ᱡᱚᱛᱚ ᱦᱚᱲ ᱵᱚᱱ ᱜᱚᱲᱚᱜ ᱢᱟ᱾ ᱚᱱᱮ ᱚᱱᱠᱟᱧ ᱢᱮᱱᱟ ᱤᱧ ᱡᱚᱛᱚ ᱵᱷᱤᱰᱤᱭᱳ ᱨᱮᱜᱮ, ᱱᱚᱝᱠᱟᱱᱟᱜ ᱠᱚ ᱡᱟᱦᱟᱸ ᱠᱚ ᱵᱷᱤᱰᱤᱭᱳᱧ ᱵᱮᱱᱟᱣ ᱠᱟᱜ, ᱱᱚᱝᱠᱟᱱᱟᱜ ᱵᱷᱤᱰᱤᱭᱳ ᱫᱚ ᱱᱚᱣᱟ ᱠᱟᱛᱷᱟ ᱜᱤᱧ ᱢᱮᱱᱟ, ᱡᱩᱫᱤ ᱟᱵᱚ ᱢᱤᱫᱴᱮᱡ ᱯᱷᱮᱢᱤᱞᱤ ᱠᱷᱚᱱᱟᱜ ᱡᱩᱫᱤ ᱱᱚᱣᱟ ᱵᱷᱤᱰᱤᱭᱳ ᱵᱚᱱ ᱧᱮᱞᱮᱫ ᱠᱟᱱᱟ, ᱚᱱᱟ ᱯᱷᱮᱢᱤᱞᱤ ᱠᱷᱚᱱᱟᱜ ᱡᱩᱫᱤ ᱟᱵᱚ 5 ᱴᱟᱠᱟ ᱱᱩᱠᱩ ᱯᱚᱨᱤᱵᱟᱨ ᱞᱟᱹᱜᱤᱫ ᱵᱚᱱ ᱮᱢᱟ, ᱛᱚ ᱠᱤᱱᱛᱩ ᱟᱵᱚᱣᱟᱜ ᱪᱮᱫ ᱦᱚᱸ ᱵᱟᱝ ᱠᱷᱚᱛᱤᱜᱼᱟ᱾ ᱛᱚ ᱚᱱᱟ 5 ᱴᱟᱠᱟ ᱜᱮ ᱡᱩᱫᱤ 1 ᱞᱚᱠᱠᱷᱚ ᱯᱚᱨᱤᱵᱟᱨ ᱡᱩᱫᱤ ᱱᱚᱣᱟ ᱵᱷᱤᱰᱤᱭᱳ ᱵᱚᱱ ᱧᱮᱞᱮᱫ ᱠᱟᱱ ᱠᱷᱟᱡ, 5 ᱴᱟᱠᱟ ᱛᱮᱵᱚᱱ ᱮᱢ ᱜᱚᱲᱚᱜ ᱠᱟᱱ ᱠᱷᱟᱡ, ᱛᱟᱦᱚᱞᱮ ᱠᱤᱱᱛᱩ 5 ᱞᱚᱠᱠᱷᱚ ᱴᱟᱠᱟ ᱵᱮᱱᱟᱜ ᱠᱟᱱᱟ᱾ ᱟᱨ ᱱᱚᱣᱟ ᱵᱷᱤᱰᱤᱭᱳ ᱦᱩᱭ ᱫᱟᱲᱮᱭᱟᱜᱼᱟ 2 ᱞᱟᱠᱷ, 3 ᱞᱟᱠᱷ, 4 ᱞᱟᱠᱷ, 5 ᱞᱟᱠᱷ, ᱡᱟᱦᱟᱸ ᱛᱤᱱᱟᱹᱜ ᱦᱚᱲ ᱜᱮᱯᱮ ᱧᱮᱞᱮᱫ ᱠᱟᱱ ᱛᱟᱵᱚᱱ, ᱛᱚ ᱟᱯᱮ ᱠᱤᱱᱛᱩ ᱜᱚᱲᱚ ᱮᱠᱟᱞ ᱛᱮᱜᱮ ᱞᱟᱹᱠᱛᱤ ᱠᱟᱱ ᱛᱟᱯᱮᱭᱟ᱾ ᱪᱮᱫᱟᱜ ᱥᱮ ᱟᱵᱚ ᱥᱟᱱᱛᱟᱲ ᱥᱟᱱᱛᱟᱲ ᱫᱚᱵᱚᱱ ᱢᱤᱫ ᱡᱩᱢᱤᱫ ᱨᱮᱱᱟᱜ ᱠᱟᱛᱷᱟ ᱵᱚᱱ ᱨᱚᱲᱟ, ᱠᱤᱱᱛᱩ ᱱᱚᱝᱠᱟᱱ ᱠᱚ ᱡᱚᱠᱷᱟᱡ ᱨᱮ, ᱱᱚᱝᱠᱟᱱ ᱠᱚ ᱥᱚᱢᱚᱭ ᱨᱮ, ᱱᱚᱝᱠᱟᱱ ᱠᱚ ᱚᱠᱛᱚ ᱨᱮ ᱡᱩᱫᱤ ᱟᱵᱚ ᱵᱟᱵᱚᱱ ᱢᱤᱫ ᱡᱩᱢᱤᱫᱚᱜᱼᱟ, ᱟᱵᱚ ᱡᱩᱫᱤ ᱵᱟᱵᱚᱱ ᱜᱚᱲᱚᱜᱼᱟ, ᱛᱟᱦᱚᱞᱮ ᱫᱚ ᱢᱤᱫ ᱡᱩᱢᱤᱫ ᱨᱮᱱᱟᱜ ᱠᱟᱛᱷᱟ ᱫᱚ ᱪᱤᱠᱟᱛᱮ ᱨᱟᱠᱟᱵᱚᱜᱼᱟ? ᱪᱤᱠᱟᱛᱮᱵᱚᱱ ᱢᱤᱫ ᱡᱩᱢᱤᱫᱚᱜᱼᱟ? ᱛᱟᱯᱮ ᱥᱟᱱᱟᱢ ᱠᱚᱴᱷᱮᱱ ᱱᱚᱣᱟ ᱜᱮ ᱱᱮᱦᱚᱨᱤᱧ ᱫᱚᱦᱚᱭᱮᱫ ᱠᱟᱱᱟ, ᱡᱚᱛᱚ ᱦᱚᱲ ᱛᱮ ᱫᱮᱞᱟ ᱵᱚᱱ ᱜᱚᱲᱚᱜ ᱢᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮ ᱥᱟᱱᱟᱢ ᱠᱚᱜᱮ ᱡᱚᱦᱟᱨ, ᱟᱨᱦᱚᱸ ᱵᱚᱱ ᱧᱟᱯᱟᱢ ᱠᱟᱱᱟ ᱫᱚᱥᱟᱨ ᱡᱟᱦᱟᱸᱴᱟᱜ ᱢᱤᱫᱴᱮᱱ ᱱᱟᱣᱟ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾